ᱢᱟᱜᱽ ᱵᱟᱠᱷᱟᱱ ᱚᱱᱟ ᱫᱚ ᱦᱩᱭᱩᱜ ᱠᱟᱱᱟ᱾ ᱱᱩᱭᱴᱟᱜ ᱨᱚᱲᱟ᱾ ᱟᱫᱚ ᱩᱱᱤ ᱫᱚ ᱢᱮᱱᱟ ᱪᱮᱫ ᱢᱟᱜᱽ ᱵᱟᱠᱷᱟᱱ, ᱟᱫᱚ ᱢᱮᱱᱟ ᱛᱟᱭᱚᱢ ᱵᱟᱢ ᱧᱮᱞ ᱮᱫᱟ, ᱞᱟᱡ ᱞᱟᱹᱴᱩᱜ ᱠᱟᱱ ᱛᱤᱧᱟ, 8 ᱵᱟᱡᱟ ᱠᱷᱚᱱ ᱡᱟᱹᱥᱛᱤ ᱠᱟᱱᱟ᱾ ᱟᱢ ᱢᱮᱱᱟ ᱪᱮᱫ ᱢᱟᱜᱽ ᱵᱟᱠᱷᱟᱜ ᱠᱟᱱᱟ, ᱦᱮᱸ? ᱟᱢ ᱢᱮᱛᱟᱭᱟ ᱩᱱᱤ᱾ ᱛᱚ ᱡᱚᱦᱟᱨ ᱜᱮ ᱥᱟᱱᱟᱢ ᱠᱚ, ᱪᱮᱫ ᱞᱮᱠᱟ ᱦᱮᱱᱟᱜ ᱯᱮᱭᱟ? ᱟᱥᱟᱭᱟᱹᱧ ᱢᱚᱡᱽ ᱜᱮ ᱦᱮᱱᱟᱜ ᱯᱮᱭᱟ᱾ ᱤᱧ ᱦᱚᱸ ᱢᱚᱡᱽ ᱜᱮ ᱢᱮᱱᱟᱹᱧᱟ᱾ ᱟᱨ ᱛᱮᱦᱮᱧ ᱫᱚ ᱦᱮᱡ ᱟᱠᱟᱱᱟᱞᱮ ᱵᱷᱤᱰᱤᱭᱳ ᱥᱩᱴᱤᱝ ᱞᱟᱹᱜᱤᱫ, ᱱᱟᱣᱟᱱᱟᱜ ᱮᱞᱵᱟᱢ ᱵᱷᱤᱰᱤᱭᱳ ᱥᱩᱴᱤᱝ ᱞᱟᱹᱜᱤᱫ ᱞᱮ ᱦᱮᱡ ᱟᱠᱟᱱᱟ᱾ ᱟᱨ ᱡᱟᱦᱟᱸ ᱫᱚ ᱫᱮᱞᱟ ᱧᱮᱞ ᱦᱚᱪᱚᱭᱮᱫ ᱵᱚᱱᱟ ᱱᱚᱣᱟ ᱵᱷᱤᱰᱤᱭᱳ ᱥᱩᱴᱤᱝ ᱪᱮᱫ ᱞᱮᱠᱟ ᱥᱩᱴᱤᱝ ᱠᱟᱱᱟᱞᱮ᱾ ᱟᱨ ᱱᱚᱣᱟ ᱵᱷᱤᱰᱤᱭᱳ ᱦᱚᱸ ᱟᱯᱮ ᱠᱚ ᱛᱟᱞᱟᱨᱮ ᱟᱹᱰᱤ ᱩᱥᱟᱹᱨᱟ ᱞᱮ ᱟᱹᱜᱩᱭᱮᱫ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮᱱᱟᱜ ᱢᱤᱫᱴᱮᱡ ᱥᱩᱴ ᱢᱮᱱᱟᱜᱼᱟ᱾ ᱚᱸᱰᱮ ᱠᱷᱚᱡ ᱱᱤᱛᱚᱜ ᱱᱚᱣᱟ ᱚᱲᱟᱜ ᱨᱮ ᱥᱩᱴᱤᱝ ᱢᱮᱱᱟᱜᱼᱟ, ᱤᱥᱠᱮ ᱵᱟᱫᱽ ᱞᱮ ᱪᱟᱞᱟᱜ ᱠᱟᱱᱟ ᱛᱚ ᱥᱩᱴᱤᱝ ᱞᱟᱹᱜᱤᱫ᱾ ᱛᱚ ᱵᱟᱲᱟᱭ ᱦᱚᱪᱚ ᱵᱚᱱᱟᱹᱧ, ᱱᱚᱣᱟ ᱵᱷᱤᱰᱤᱭᱳ ᱦᱚᱸ ᱟᱹᱰᱤ ᱩᱥᱟᱹᱨᱟ ᱟᱯᱮ ᱠᱚ ᱛᱟᱞᱟᱨᱮ ᱟᱹᱜᱩᱭᱮᱫ ᱠᱟᱱᱟᱞᱮ ᱢᱟᱨᱰᱤ ᱢᱤᱭᱩᱡᱤᱠ ᱤᱭᱩᱴᱩᱵᱽ ᱪᱮᱱᱮᱞ ᱨᱮ, ᱡᱟᱦᱟᱸ ᱨᱮ ᱱᱚᱣᱟ ᱨᱮ ᱵᱟᱨᱭᱟ ᱯᱮᱭᱟ ᱵᱷᱤᱰᱤᱭᱳ ᱢᱮᱱᱟᱜᱼᱟ, ᱟᱹᱰᱤ ᱦᱤᱴ ᱦᱤᱴ ᱜᱟᱱᱟ ᱢᱮᱱᱟᱜᱼᱟ᱾ ᱟᱨ ᱟᱹᱰᱤ ᱢᱚᱡᱽ ᱢᱚᱡᱽ ᱵᱷᱤᱰᱤᱭᱳ ᱜᱮ ᱵᱮᱱᱟᱣ ᱠᱟᱫᱟᱞᱮ ᱚᱱᱟ ᱪᱮᱱᱮᱞ ᱨᱮ᱾ ᱟᱨᱚ ᱛᱮᱦᱮᱧ ᱦᱚᱸ ᱢᱤᱫᱴᱮᱡ ᱱᱟᱣᱟᱱᱟᱜ ᱮᱞᱵᱟᱢ ᱞᱮ ᱥᱩᱴᱤᱝ ᱮᱫ ᱠᱟᱱᱟ᱾ ᱛᱚ ᱜᱟᱛᱮ ᱠᱚ, ᱱᱤᱛᱚᱜ ᱞᱮ ᱦᱮᱡ ᱥᱮᱴᱮᱨ ᱮᱱᱟ, ᱡᱚᱛᱚᱣᱟᱜ ᱨᱮᱰᱤ ᱦᱩᱭᱮᱱ ᱛᱟᱞᱮᱭᱟ᱾ ᱟᱨ ᱪᱮᱫ ᱠᱚ ᱢᱮᱛᱟᱜᱼᱟ, ᱧᱮᱞ ᱦᱚᱪᱚᱭᱮᱫ ᱵᱚᱱᱟ, ᱱᱚᱰᱮ ᱟᱞᱮ ᱞᱮ ᱦᱮᱡ ᱟᱠᱟᱱᱟ, ᱱᱚᱰᱮ ᱠᱚ ᱥᱟᱯᱲᱟᱜ ᱠᱟᱱ ᱛᱟᱞᱮᱭᱟ᱾ ᱟᱨ ᱚᱸᱰᱮ ᱱᱚᱜᱼᱚᱭ ᱛᱟᱞᱮ ᱜᱮᱢᱵᱟᱞ, ᱟᱨ ᱱᱚᱜᱼᱚᱭ ᱥᱟᱢᱟᱱ ᱠᱚ ᱨᱮᱰᱤ ᱦᱩᱭ ᱴᱷᱤᱠ ᱠᱟᱱᱟ᱾ ᱱᱚᱰᱮ ᱠᱚᱲᱟ ᱠᱚᱯᱮ ᱧᱮᱞᱮᱫ ᱠᱚᱣᱟ, ᱟᱨ ᱟᱞᱮ ᱠᱮᱢᱮᱨᱟᱢᱮᱱ ᱦᱚᱸ ᱯᱮ ᱧᱮᱞ ᱠᱟᱫᱮ ᱜᱮᱭᱟ, ᱟᱭᱢᱟ ᱰᱷᱮᱨ ᱵᱷᱤᱰᱤᱭᱳ ᱨᱮ ᱠᱮᱢᱮᱨᱟ ᱠᱟᱫᱟ᱾ ᱛᱚ ᱜᱟᱛᱮ ᱠᱚ, ᱯᱷᱟᱭᱱᱟᱞ ᱱᱤᱛᱚᱜ ᱫᱚ ᱦᱟᱸᱜ ᱥᱩᱴᱤᱝ ᱮᱦᱚᱵᱚᱜ ᱠᱟᱱ ᱛᱟᱞᱮᱭᱟ, ᱟᱨ ᱦᱤᱨᱳ ᱴᱷᱮᱱ ᱧᱟᱯᱟᱢ ᱦᱚᱪᱚᱭᱮᱫ ᱵᱚᱱᱟ᱾ ᱟᱨ ᱪᱚᱞᱚ ᱧᱮᱞ ᱜᱟᱞᱢᱟᱨᱟᱣ ᱠᱟᱜ ᱞᱮᱜᱮ ᱵᱚᱱ ᱵᱟᱨ ᱯᱮ ᱠᱟᱛᱷᱟ᱾ ᱛᱚ ᱚᱸᱰᱮ ᱯᱮ ᱧᱮᱞ ᱫᱟᱲᱮᱭᱟᱭ ᱠᱟᱱ ᱜᱮᱭᱟ, ᱩᱱᱤ ᱠᱟᱱᱟ ᱛᱤᱦᱤᱧ ᱦᱤᱨᱳ᱾ ᱟᱨ ᱢᱤᱫᱴᱮᱡ ᱞᱟᱦᱟᱱᱟᱜ ᱮᱞᱵᱟᱢ ᱨᱮᱦᱚᱸ ᱩᱱᱤ ᱟᱹᱰᱤ ᱢᱚᱡᱽ ᱮ ᱠᱟᱹᱢᱤ ᱞᱮᱫᱟ, ᱚᱱᱟ ᱵᱷᱤᱰᱤᱭᱳ ᱦᱚᱸ ᱟᱹᱰᱤ ᱢᱚᱡᱽ ᱪᱟᱞᱟᱣ ᱞᱮᱱ ᱛᱟᱞᱮᱭᱟ᱾ ᱟᱨ ᱟᱯᱮ ᱠᱚᱣᱟᱜ ᱜᱚᱲᱚ ᱥᱚᱯᱚᱦᱚᱫ ᱛᱮ, ᱛᱚ ᱛᱤᱦᱤᱧ ᱵᱚᱱ ᱠᱩᱞᱤᱭᱮᱭᱟ ᱱᱩᱭ ᱵᱚᱞᱮ ᱪᱮᱫ ᱞᱮᱠᱟ ᱟᱹᱭᱠᱟᱹᱣ ᱮᱫᱟ ᱱᱚᱣᱟ ᱥᱩᱴᱤᱝ ᱨᱮ᱾ ᱢᱟ ᱞᱟᱹᱭ ᱛᱟᱞᱟᱝ ᱢᱮ᱾ ᱡᱚᱛᱚ ᱠᱚ ᱡᱚᱦᱟᱨ᱾ ᱱᱚᱣᱟ ᱵᱷᱤᱰᱤᱭᱳ ᱵᱮᱱᱟᱣ ᱠᱟᱛᱮ, ᱞᱟᱦᱟ ᱛᱮᱱᱟᱜ ᱵᱷᱤᱰᱤᱭᱳ ᱵᱮᱱᱟᱣ ᱠᱟᱛᱮ ᱟᱹᱰᱤ ᱢᱚᱡᱽ ᱤᱧ ᱟᱹᱭᱠᱟᱹᱣ ᱞᱮᱫᱟ᱾ ᱱᱚᱣᱟ ᱦᱚᱸ ᱢᱚᱡᱽ ᱜᱮ ᱟᱹᱭᱠᱟᱹᱜ ᱠᱟᱱᱟ ᱱᱚᱣᱟ ᱦᱚᱸ᱾ ᱟᱨᱚ ᱧᱩᱛᱩᱢ ᱞᱟᱹᱭ ᱠᱚ ᱢᱮ᱾ ᱧᱩᱛᱩᱢ ᱫᱚ ᱠᱟᱱ ᱛᱤᱧᱟᱹ ᱥᱚᱧᱡᱤᱵ ᱢᱟᱨᱟᱱᱰᱤ᱾ ᱟᱨ ᱠᱚ ᱦᱚᱦᱚ ᱟᱹᱧᱟ ᱟᱵᱫᱩᱞ᱾ ᱟᱪᱪᱷᱟ᱾ ᱟᱨ ᱞᱟᱦᱟ ᱥᱮᱫ ᱧᱮᱞ ᱛᱟᱵᱚᱱ ᱯᱮ ᱦᱟᱸᱜ, ᱩᱫᱩᱜ ᱵᱚᱱᱟᱭ ᱠᱮᱢᱮᱨᱟᱢᱮᱱ᱾ ᱦᱮᱸ, ᱟᱨ ᱪᱮᱫ ᱠᱚ ᱢᱮᱛᱟᱜᱼᱟ, ᱟᱹᱰᱤ ᱢᱚᱡᱽ ᱢᱚᱡᱽ ᱵᱷᱤᱰᱤᱭᱳ ᱞᱮ ᱟᱯᱞᱳᱰ ᱠᱟᱫᱟ ᱚᱱᱟ ᱪᱮᱱᱮᱞ ᱨᱮ᱾ ᱛᱚ ᱜᱟᱛᱮ ᱠᱚ, ᱱᱤᱛᱚᱜ ᱧᱮᱞ ᱦᱚᱪᱚᱭᱮᱫ ᱵᱚᱱᱟ ᱡᱟᱦᱟᱸ ᱫᱚ ᱟᱞᱮᱨᱮᱱ ᱰᱟᱭᱨᱮᱠᱴᱚᱨ ᱠᱟᱱᱟᱭ, ᱩᱱᱤ ᱥᱟᱞᱟᱜ ᱧᱟᱯᱟᱢ ᱦᱚᱪᱚᱭᱮᱫ ᱵᱚᱱᱟ ᱟᱨ ᱢᱤᱫ ᱵᱟᱨ ᱠᱟᱛᱷᱟ ᱵᱚᱱ ᱜᱟᱞᱢᱟᱨᱟᱜ ᱠᱟᱱᱟ᱾ ᱤᱧ ᱱᱚᱜᱼᱚᱭ ᱞᱮ ᱦᱮᱡ ᱠᱟᱱᱟ ᱥᱩᱴᱤᱝ, ᱟᱨ ᱥᱩᱴᱤᱝ ᱫᱚ ᱪᱮᱫ ᱜᱮ ᱵᱟᱝ ᱦᱩᱭ ᱠᱟᱱᱟ, ᱱᱤᱛᱚᱜ ᱱᱚᱰᱮ ᱠᱷᱚᱱ ᱜᱮ ᱥᱴᱟᱨᱴᱚᱜᱼᱟ᱾ ᱟᱨ ᱟᱹᱰᱤ ᱢᱚᱡᱽ ᱥᱩᱴᱤᱝ ᱦᱩᱭᱩᱜᱼᱟ᱾ ᱟᱨ ᱠᱩᱪ ᱵᱤᱞᱚᱢ ᱦᱩᱭᱱᱟ, ᱮᱱᱟᱱ ᱥᱮᱛᱟᱜ ᱨᱮᱞᱮ ᱢᱮᱱ ᱞᱮᱫᱟ, ᱟᱨ ᱱᱤᱛ ᱦᱟᱹᱵᱤᱡ ᱵᱟᱝ ᱦᱩᱭ ᱠᱟᱱᱟ᱾ ᱟᱨ ᱜᱮ ᱢᱮᱱᱟᱜ ᱵᱚᱞᱮ ᱥᱩᱴᱤᱝ ᱫᱚ ᱟᱹᱰᱤ ᱢᱚᱡᱽ ᱜᱮ ᱦᱩᱭᱩᱜᱼᱟ᱾ ᱦᱩᱭᱩᱜ ᱫᱚ ᱦᱩᱭᱩᱜᱼᱟ, ᱟᱨ ᱥᱟᱶᱛᱮ ᱜᱟᱱᱟ ᱫᱚ ᱟᱹᱰᱤ ᱦᱤᱴ ᱜᱮᱭᱟ᱾ ᱯᱩᱨᱟᱹ ᱢᱚᱡᱽ ᱜᱮᱭᱟ ᱜᱟᱱᱟ ᱫᱚ, ᱮᱠᱫᱚᱢ ᱵᱮᱣᱟᱯᱷᱟ ᱥᱮᱨᱮᱧ ᱠᱟᱱᱟ, ᱮᱠᱫᱚᱢ ᱯᱩᱨᱟᱹ ᱢᱚᱡᱽ ᱜᱮᱭᱟ ᱵᱚᱞᱮ᱾ ᱟᱹᱰᱤ ᱱᱮᱛᱟᱨ ᱫᱚ ᱵᱟᱝ, ᱟᱹᱰᱤ ᱵᱚᱞᱮ ᱱᱮᱛᱟᱨ ᱵᱟᱹᱦᱩ ᱠᱩᱲᱤ ᱠᱚ ᱫᱷᱚᱨ ᱵᱟᱦᱨᱮ ᱫᱤᱥᱚᱢ ᱟᱺᱜᱤᱨᱚᱜ ᱠᱟᱱᱟ ᱠᱚ, ᱚᱱᱠᱟᱱᱟᱜ ᱥᱮᱨᱮᱧ ᱠᱟᱱᱟ, ᱟᱹᱰᱤ ᱢᱚᱡᱽ ᱜᱮᱭᱟ᱾ ᱛᱚ ᱱᱚᱜᱼᱚ ᱱᱚᱝᱠᱟ ᱟᱞᱮᱨᱮᱱ ᱰᱟᱭᱨᱮᱠᱴᱚᱨ ᱯᱮ ᱟᱸᱡᱚᱢ ᱠᱮᱫ ᱛᱟᱭᱟ ᱥᱩᱴᱤᱝ ᱞᱟᱹᱜᱤᱫ ᱚᱸᱰᱮ ᱠᱮᱢᱮᱨᱟᱢᱮᱱ ᱟᱨ ᱱᱚᱛᱮ ᱦᱤᱨᱳᱭᱤᱱ ᱟᱨ ᱱᱚᱛᱮ ᱟᱞᱮᱨᱮᱱ ᱢᱤᱫᱴᱮᱡ ᱦᱤᱨᱳ ᱚᱸᱰᱮ᱾ ᱪᱚᱞᱚ, ᱮᱠᱥᱚᱱ᱾ ᱦᱮᱸ, ᱟᱪᱪᱷᱟ, ᱤᱭᱟᱹ ᱢᱮ᱾ ᱦᱮᱸ, ᱢᱟ, ᱚᱱᱠᱟ ᱤᱭᱟᱹ ᱡᱚᱜ, ᱜᱟᱢᱪᱷᱟ ᱛᱮ ᱡᱚᱜ ᱥᱟᱯᱷᱟ ᱵᱟᱲᱟᱜ ᱢᱮ᱾ ᱥᱤᱛᱩᱝ ᱠᱟᱱᱟ, ᱩᱥᱟᱹᱨᱟ ᱦᱮᱡ ᱜᱚᱫᱚᱜ ᱢᱮᱥᱮ᱾ ᱦᱮᱸ, ᱦᱮᱸ᱾ ᱦᱳᱭ, ᱦᱳᱭ, ᱦᱳᱭ᱾ ᱦᱮᱸ, ᱪᱟᱞᱟᱜ ᱢᱮ᱾ ᱦᱮᱸ, ᱢᱟ, ᱪᱟᱞᱟᱜ ᱢᱮ᱾ ᱪᱮᱫ ᱮᱢ ᱟᱹᱜᱩ ᱠᱟᱜ ᱠᱟᱱᱟ ᱫᱚ? ᱱᱩᱭᱴᱟᱜ ᱨᱚᱲᱟ᱾ ᱟᱫᱚ ᱩᱱᱤ ᱫᱚ ᱢᱮᱱᱟ, "ᱪᱮᱫ ᱮᱢ ᱟᱹᱜᱩ ᱠᱟᱜ ᱠᱟᱱᱟ?" ᱟᱫᱚ ᱢᱮᱱᱟ, "ᱴᱟᱭᱤᱢ ᱵᱟᱢ ᱧᱮᱞ ᱮᱫᱟ, ᱞᱮᱴᱚᱜ ᱠᱟᱱ ᱨᱮ, 8 ᱵᱟᱡᱟ ᱠᱷᱚᱱ ᱡᱟᱹᱥᱛᱤ ᱠᱟᱱᱟ᱾" ᱟᱢ ᱢᱮᱱᱟ, "ᱪᱮᱫ ᱮᱢ ᱟᱹᱜᱩ ᱠᱟᱜ ᱠᱟᱱᱟ, ᱦᱮᱸ?" ᱟᱢ ᱢᱮᱛᱟᱭᱟ ᱩᱱᱤ᱾ ᱦᱮᱸ, ᱟᱫᱚ ᱱᱩᱭ ᱨᱚᱲᱟ ᱦᱟᱸᱜ, "ᱵᱟᱢ ᱧᱮᱞ ᱮᱫᱟ, ᱴᱟᱭᱤᱢ ᱢᱮᱱᱟᱜᱼᱟ?" ᱦᱮᱸ, ᱴᱟᱭᱤᱢ᱾ ᱟᱪᱪᱷᱟ, ᱵᱮᱞᱟ ᱠᱚ ᱪᱮᱫ? ᱦᱮᱸ, ᱢᱟᱥᱮ, ᱩᱯᱚᱨ ᱫᱚ᱾ ᱦᱮᱸ᱾ ᱪᱚᱞᱚ᱾ ᱴᱩᱠᱩᱨ ᱠᱚ᱾ ᱴᱷᱤᱠ, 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 ᱤᱭᱟᱹ᱾ ᱦᱤᱡᱩᱜ ᱢᱮ ᱟᱫᱚ ᱟᱢ ᱫᱚ᱾ ᱱᱚᱛᱮ ᱟᱨ ᱟᱞᱚᱵᱚᱱ ᱠᱚᱭᱚᱜᱟ᱾ ᱴᱟᱭᱤᱢ ᱵᱟᱢ ᱧᱮᱞ ᱮᱫᱟ? ᱦᱮᱸ, ᱢᱟ᱾ ᱦᱮᱸ, ᱢᱟ, ᱴᱷᱤᱠ᱾ ᱦᱮᱸ, ᱢᱟ, ᱢᱚᱡᱽ ᱛᱮ ᱪᱟᱞᱟᱜ ᱢᱮ᱾ ᱦᱮᱸ, ᱢᱟ, ᱢᱚᱡᱽ ᱛᱮ ᱪᱟᱞᱟᱜ ᱢᱮ, ᱚᱱᱠᱟ᱾ ᱦᱟᱯᱳᱭ, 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 ᱦᱟᱯᱳᱭ᱾ ᱢᱟ, ᱢᱟᱨᱥᱟᱞ᱾ ᱦᱮᱸ, ᱢᱟ᱾ ᱦᱳᱭ᱾ ᱦᱮᱸ, ᱢᱟ, ᱦᱮᱸ, ᱢᱟ ᱛᱚᱵᱮ᱾ ᱦᱮᱸ, ᱢᱟ, ᱵᱟᱭ ᱵᱟᱭ ᱢᱮ᱾ ᱦᱮᱸ, ᱢᱟ ᱛᱚᱵᱮ᱾ ᱦᱮᱸ, ᱢᱟ, ᱢᱚᱡᱽ ᱛᱮ ᱪᱟᱞᱟᱜ ᱢᱮ᱾ ᱦᱩᱭᱱᱟ ᱢᱟᱨᱥᱟᱞ? ᱤᱭᱟᱹ ᱢᱮᱰᱟᱢ᱾ ᱪᱮᱫ ᱞᱮᱠᱟ ᱦᱮᱡ ᱞᱮᱱ ᱜᱮᱭᱟ, ᱚᱱᱠᱟ ᱢᱮ᱾ ᱦᱩᱭᱱᱟ ᱢᱟᱨᱥᱟᱞ, ᱦᱩᱭᱱᱟ ᱢᱟᱨᱥᱟᱞ᱾ ᱦᱮᱸ, ᱢᱟ, ᱢᱚᱡᱽ ᱛᱮ ᱪᱟᱞᱟᱜ ᱢᱮ᱾ ᱚᱱᱠᱟ ᱵᱟᱭ ᱵᱟᱭ ᱜᱮ ᱛᱟᱦᱮᱱ ᱢᱮ, ᱵᱟᱭ ᱵᱟᱭ ᱜᱮ ᱛᱟᱦᱮᱱ ᱢᱮ, ᱟᱨᱦᱚᱸ ᱵᱟᱭ ᱵᱟᱭ ᱢᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱞᱟᱸᱫᱟᱭ ᱢᱮ᱾